ଜିନ୍ଦାବାଦ। ଜିନ୍ଦାବାଦ, ଜିନ୍ଦାବାଦ। ଜଙ୍ଗଲ ଅଧିକାର ଲାଗୁ କରିବା ଆମର ଦାବି। ଆମର ଦାବି, ଆମର ଦାବି। ହାଇକୋର୍ଟ ରାୟକୁ ଅମାନ୍ୟ କରିବା ବନ୍ଦ କର। ବନ୍ଦ କର, ବନ୍ଦ କର। ହାଇକୋର୍ଟ ରାୟକୁ ଅମାନ୍ୟ କରିବା ବନ୍ଦ କର। ବନ୍ଦ କର, ବନ୍ଦ କର। ଜମି ପଟ୍ଟା ଦେବା ଆମର ଦାବି। ଆମର ଦାବି, ଆମର ଦାବି। ଜମି ପଟ୍ଟା ଦେବା ଆମର ଦାବି। ଆମର ଦାବି, ଆମର ଦାବି। ଜମି ପଟ୍ଟା ଦେବା ଆମର ଦାବି। ଆମର ଦାବି, ଆମର ଦାବି। ଜଙ୍ଗଲ ଅଧିକାର ଲାଗୁ କରିବା ଆମର ଦାବି। ଆମର ଦାବି। ᱢᱟᱨᱟᱝ ᱵᱩᱨᱩ, ᱟᱢ ᱫᱚᱢ ᱚᱛ ᱮᱱᱟ ᱪᱮᱢ ᱦᱟᱥᱟᱭᱮᱱᱟ, ᱢᱟᱨᱟᱝ ᱵᱩᱨᱩ, ᱟᱢ ᱫᱚᱢ ᱫᱷᱤᱨᱤᱭᱮᱱᱟ ᱪᱮᱢ ᱫᱟᱨᱮᱭᱮᱱᱟ᱾ ᱥᱟᱹᱨᱤ ᱜᱮ ᱵᱚᱭᱦᱟ, ᱱᱚᱰᱮ ᱡᱟᱦᱟᱸ ᱯᱮ ᱧᱮᱞᱮᱜᱼᱟ, ᱱᱚᱣᱟ ᱢᱚᱦᱟᱛᱢᱟ ᱜᱟᱱᱫᱷᱤᱭᱟᱜ ᱯᱷᱳᱴᱳ ᱫᱚᱦᱚ ᱠᱟᱛᱮ ᱛᱮᱦᱮᱧ ᱠᱷᱚᱱ ᱱᱚᱣᱟ ᱨᱟᱡᱽᱜᱟᱲ ᱵᱷᱩᱵᱽᱱᱮᱥᱚᱨ ᱨᱮ ᱟᱹᱫᱤᱵᱟᱹᱥᱤ ᱦᱚᱲ, ᱡᱟᱦᱟᱸᱭ ᱟᱹᱫᱤᱵᱟᱹᱥᱤ ᱦᱚᱲ ᱛᱮᱦᱮᱧ ᱱᱟᱞᱦᱟ ᱵᱟᱥᱟ ᱠᱟᱛᱮ ᱠᱚ ᱛᱟᱦᱮᱸ ᱠᱟᱱᱟ ᱱᱚᱰᱮ 445 ᱫᱤᱱ, ᱛᱮᱦᱮᱧ ᱫᱷᱟᱨᱱᱟ ᱨᱮ ᱢᱮᱱᱟᱜ ᱠᱚᱣᱟ᱾ ᱛᱚ ᱫᱩᱠ ᱨᱮᱭᱟᱜ ᱠᱟᱛᱷᱟ, ᱡᱟᱦᱟᱸᱭ ᱟᱹᱫᱤᱵᱟᱹᱥᱤ ᱱᱚᱣᱟ ᱵᱷᱩᱵᱽᱱᱮᱥᱚᱨ ᱵᱟᱡᱟᱨ ᱛᱮ ᱵᱤᱡᱩ ᱯᱚᱴᱱᱟᱭᱮᱠ ᱟᱹᱜᱩ ᱞᱮᱫ ᱠᱚ ᱛᱟᱦᱮᱸᱫ, ᱢᱚᱦᱟᱱᱚᱫᱤ ᱜᱟᱰᱟ ᱠᱚ ᱵᱮᱱᱟᱣ ᱞᱟ, ᱠᱚᱝᱠᱨᱤᱴ ᱚᱲᱟᱜ ᱫᱤᱥᱚᱢ ᱠᱚ ᱵᱮᱱᱟᱣᱟᱫ ᱠᱚ ᱛᱟᱦᱮᱸᱫ, ᱢᱮᱱᱠᱷᱟᱱ ᱩᱱᱠᱩ ᱛᱮᱦᱮᱧ ᱡᱟᱸᱫᱮ ᱛᱟᱸᱫᱮ᱾ ᱩᱱᱟᱹᱜ ᱫᱩᱠ ᱵᱩᱡᱷᱟᱹᱜ ᱠᱟᱱᱟ, ᱵᱟᱨ ᱵᱟᱨ ᱵᱷᱤᱰᱤᱭᱳ ᱨᱮᱞᱤᱧ ᱫᱮᱠᱷᱟᱣ ᱟᱯᱮ ᱠᱟᱱ ᱛᱟᱦᱮᱸᱫ᱾ ᱛᱚ ᱟᱯᱮ ᱯᱮ ᱡᱟᱦᱟᱸ ᱵᱷᱤᱰᱤᱭᱳ ᱯᱮ ᱧᱮᱞᱮᱜᱼᱟ, ᱫᱩᱲᱩᱵ ᱟᱠᱟᱱᱟ ᱠᱚ, ᱥᱟᱱᱛᱟᱲ ᱦᱚᱲ ᱠᱚ ᱫᱩᱲᱩᱵ ᱟᱠᱟᱱᱟ, ᱫᱤᱠᱩ ᱦᱚᱲ ᱠᱚ ᱫᱩᱲᱩᱵ ᱟᱠᱟᱱᱟ᱾ ᱫᱩᱠ ᱫᱚ ᱛᱟᱠᱚ ᱱᱚᱣᱟ ᱠᱟᱱᱟ, ᱢᱮᱱᱠᱷᱟᱱ ᱥᱚᱨᱠᱟᱨᱟᱜ ᱫᱚ ᱪᱮᱫ ᱦᱚᱸ ᱠᱟᱹᱭ ᱵᱟᱠᱚ ᱠᱟᱹᱢᱤ ᱠᱟᱱᱟ᱾ ᱢᱮᱱᱠᱷᱟᱱ ᱥᱚᱨᱠᱟᱨ ᱟᱠᱚ ᱪᱮᱛᱟᱱ ᱨᱮ ᱠᱟᱹᱭ ᱠᱟᱹᱢᱤ ᱠᱟᱱᱟ᱾ ᱡᱮᱮᱥᱤᱵᱤ ᱢᱮᱥᱤᱱ ᱟᱹᱜᱩ ᱠᱟᱛᱮ ᱱᱚᱣᱟ ᱵᱷᱩᱵᱽᱱᱮᱥᱚᱨ, ᱡᱟᱦᱟᱸ ᱥᱟᱞᱤᱭᱟ ᱥᱟᱹᱦᱤ, ᱡᱟᱦᱟᱸ ᱟᱹᱫᱤᱵᱟᱹᱥᱤ ᱵᱚᱥᱛᱤ, ᱛᱮᱦᱮᱧ ᱱᱩᱠᱩ ᱫᱤᱠᱩ ᱠᱚᱭ ᱞᱟᱜᱟ ᱠᱚᱣᱟ᱾ ᱛᱤᱱᱟᱹᱜ ᱜᱟᱱ ᱚᱸᱰᱮ ᱠᱚ ᱫᱩᱲᱩᱵ ᱟᱠᱟᱱᱟ, ᱩᱱᱠᱩ ᱟᱹᱛᱩ ᱢᱟᱹᱡᱷᱤ, ᱟᱹᱛᱩ ᱱᱟᱭᱠᱮ, ᱟᱹᱛᱩ ᱨᱤᱱ ᱡᱚᱜᱚ, ᱟᱹᱛᱩ ᱨᱤᱱ ᱯᱟᱨᱟᱱᱤᱠ ᱡᱮᱢᱚᱱ ᱠᱚ ᱟᱯᱷᱚᱛᱚᱜ ᱠᱟᱱ ᱛᱟᱦᱮᱸᱫ, ᱟᱹᱛᱩ ᱨᱮᱭᱟᱜ ᱡᱟᱦᱮᱨ ᱜᱟᱲ ᱚᱱᱟ ᱡᱮᱮᱥᱤᱵᱤ ᱢᱮᱥᱤᱱ ᱛᱮ ᱩᱴᱟᱹ ᱚᱪᱚᱜ ᱠᱟᱛᱮ ᱛᱮᱦᱮᱧ ᱡᱟᱦᱮᱨ ᱛᱟᱞᱟᱛᱮ ᱚᱱᱟ ᱱᱮᱥᱱᱟᱞ ᱮ ᱤᱫᱤᱭᱮᱜᱼᱟ᱾ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ 445 ᱫᱤᱱ ᱯᱮ ᱫᱩᱲᱩᱵ ᱟᱠᱟᱱᱟ, ᱪᱮᱫ ᱵᱟᱠᱷᱨᱟ ᱜᱷᱚᱴᱚᱱ ᱞᱟᱹᱭ ᱵᱤᱱ᱾ ᱛᱮᱦᱮᱧ ᱟᱞᱮ ᱞᱮ ᱫᱩᱲᱩᱵ ᱟᱠᱟᱱᱟ ᱱᱚᱰᱮ, ᱡᱟᱦᱟᱸ ᱞᱮ ᱜᱤᱨᱟᱹᱵᱟᱹᱥᱤ ᱠᱟᱱᱟ, ᱱᱚᱰᱮ ᱫᱚ 50 ᱵᱚᱨᱥᱚ ᱠᱷᱚᱱ ᱦᱚᱸ ᱡᱟᱹᱥᱛᱤ ᱫᱤᱱ ᱢᱮᱱᱟᱜ ᱞᱮᱭᱟ᱾ ᱱᱚᱣᱟ ᱫᱚ ᱵᱤᱨ ᱵᱩᱨᱩ ᱚᱛ ᱦᱟᱥᱟ ᱠᱟᱱᱟ, ᱡᱚᱝᱜᱚᱞ ᱡᱚᱢᱤ ᱠᱟᱱᱟ᱾ ᱡᱚᱝᱜᱚᱞ ᱚᱫᱷᱤᱠᱟᱨ ᱞᱮᱠᱟᱛᱮ ᱱᱚᱣᱟ ᱡᱟᱭᱜᱟ ᱨᱮᱜᱮ ᱚᱠᱚᱭᱟᱜ ᱛᱤᱱᱟᱹᱜ ᱫᱚᱠᱷᱚᱞ ᱢᱮᱱᱟᱜᱼᱟ, ᱩᱱᱤ ᱚᱱᱟ ᱨᱮᱱᱟᱜ ᱦᱚᱠ ᱟᱹᱭᱫᱟᱹᱨᱤ ᱧᱟᱢᱟ ᱢᱮᱱᱛᱮ ᱠᱟᱹᱱᱩᱱ ᱢᱮᱱᱟᱜᱼᱟ᱾ 2006 ᱨᱮᱱᱟᱜ ᱠᱟᱹᱱᱩᱱ ᱞᱮᱠᱟ ᱛᱮᱫᱚ ᱡᱚᱛᱚ ᱦᱚᱲ ᱱᱚᱰᱮ ᱞᱮ ᱧᱟᱢ ᱫᱟᱲᱮᱭᱟᱜᱼᱟ ᱞᱮ, ᱛᱟᱦᱮᱸ ᱫᱟᱲᱮᱭᱟᱜᱼᱟ ᱞᱮ, ᱜᱤᱨᱟᱹᱵᱟᱹᱥ ᱠᱟᱱᱟᱞᱮ᱾ ᱛᱚ ᱚᱱᱟ ᱠᱟᱹᱱᱩᱱ ᱜᱮ ᱟᱨᱦᱚᱸ ᱟᱹᱛᱩ ᱫᱤᱥᱚᱢ ᱠᱷᱚᱱ ᱵᱟᱡᱟᱨ ᱨᱮᱦᱚᱸ ᱞᱟᱹᱜᱩᱜᱼᱟ ᱢᱮᱱᱛᱮ ᱢᱚᱦᱟᱱᱚᱜᱚᱨ ᱨᱮ ᱡᱟᱦᱟᱸ ᱜᱮ ᱢᱮᱱᱟᱜᱼᱟ ᱢᱟᱨᱟᱝ ᱠᱚᱨᱯᱳᱨᱮᱥᱚᱱ ᱮᱨᱤᱭᱟ ᱠᱚᱨᱮ, ᱚᱸᱰᱮ ᱦᱚᱸ ᱞᱟᱹᱜᱩᱜᱼᱟ ᱢᱮᱱᱛᱮ 2015 ᱨᱮᱱᱟᱜ ᱢᱟᱨᱪ ᱨᱮ ᱠᱮᱱᱫᱨᱚ ᱥᱚᱨᱠᱟᱨᱮ ᱥᱚᱨᱠᱩᱞᱟᱨ ᱟᱠᱟᱫᱼᱟ ᱨᱟᱡᱽᱡᱚ ᱥᱚᱨᱠᱟᱨ, ᱢᱮᱱᱠᱷᱟᱱ ᱨᱟᱡᱽᱡᱚ ᱥᱚᱨᱠᱟᱨ ᱚᱱᱟ ᱫᱚ ᱵᱟᱭ ᱠᱟᱨᱡᱚᱠᱟᱨᱤᱭᱮᱫᱼᱟ, ᱵᱟᱭ ᱞᱟᱹᱜᱩᱭᱮᱫ ᱛᱮ ᱱᱚᱰᱮ ᱠᱷᱚᱱ ᱟᱞᱮ ᱞᱟᱜᱟ ᱞᱟᱹᱜᱤᱫ ᱮ ᱠᱩᱨᱩᱢᱩᱴᱩᱭᱮᱫᱼᱟ᱾ ᱛᱚ ᱱᱚᱣᱟ ᱡᱚᱝᱜᱚᱞ ᱡᱚᱢᱤ ᱨᱮᱱᱟᱜ ᱦᱚᱠ ᱚᱫᱷᱤᱠᱟᱨ ᱢᱮᱱᱟᱜ ᱛᱟᱞᱮ ᱨᱮᱦᱚᱸ ᱛᱮᱦᱮᱧ ᱟᱞᱮ ᱡᱟᱦᱮᱨ ᱜᱟᱲ ᱠᱟᱛᱮ ᱢᱮᱱᱟᱜ ᱞᱮᱭᱟ, ᱡᱟᱦᱮᱨ ᱜᱟᱲ ᱢᱮᱱᱟᱜᱼᱟ, ᱟᱹᱛᱩ ᱢᱮᱱᱟᱜᱼᱟ, ᱴᱚᱞᱟ ᱢᱮᱱᱟᱜᱼᱟ, ᱜᱚᱨᱟᱢ ᱢᱮᱱᱟᱜᱼᱟ, ᱢᱟᱹᱡᱷᱤ ᱢᱟᱯᱟᱡᱷᱤ ᱢᱮᱱᱟᱜ ᱞᱮᱭᱟ, ᱮᱱᱦᱚᱸ ᱱᱚᱰᱮ ᱠᱷᱚᱱ ᱞᱟᱜᱟ ᱞᱟᱹᱜᱤᱫ ᱮ ᱪᱮᱥᱴᱟᱭᱮᱫᱼᱟ᱾ ᱛᱚ ᱚᱱᱟ ᱞᱮᱠᱟᱛᱮ ᱱᱚᱰᱮ ᱠᱚ ᱠᱟᱹᱢᱤ ᱠᱚ ᱮᱦᱚᱵ ᱠᱮᱜᱼᱟ, ᱯᱩᱱ ᱢᱟᱦᱟ ᱦᱩᱭᱩᱜ ᱠᱟᱱᱟ᱾ ᱱᱚᱰᱮ ᱦᱟᱡᱟᱨ ᱦᱟᱡᱟᱨ ᱯᱩᱞᱤᱥ ᱯᱷᱳᱨᱥ ᱠᱚ ᱞᱟᱜᱟᱣ ᱟᱠᱟᱫ ᱠᱚᱣᱟ᱾ ᱟᱞᱮ ᱞᱮ ᱢᱮᱱᱮᱜᱼᱟ, ᱡᱩᱫᱤ ᱥᱟᱹᱨᱤᱜᱮ ᱚᱱᱠᱟ ᱡᱩᱫᱤ ᱥᱚᱨᱠᱟᱨ ᱦᱚᱨᱮ ᱵᱮᱱᱟᱣᱟ, ᱟᱞᱮ ᱚᱠᱟ ᱞᱮᱠᱟ ᱟᱹᱛᱩ ᱢᱮᱱᱟᱜ ᱛᱟᱞᱮᱭᱟ, ᱴᱷᱟᱶ ᱫᱚᱨᱠᱟᱨ ᱛᱟᱞᱮ, ᱯᱟᱴᱟ ᱠᱟᱹᱴᱤᱡ ᱮᱢᱟ ᱞᱮ, ᱢᱟᱱᱮ ᱯᱚᱨᱤᱪᱚᱭ ᱛᱟᱞᱮ ᱫᱚᱨᱠᱟᱨ᱾ ᱟᱞᱮ ᱟᱹᱛᱩ ᱫᱤᱥᱚᱢ ᱠᱚᱨᱮ ᱦᱚᱸ ᱵᱟᱹᱱᱩᱜ ᱛᱟᱞᱮᱭᱟ ᱱᱤᱛ ᱢᱟ᱾ ᱱᱚᱰᱮ ᱜᱮ ᱛᱟᱞᱮ ᱡᱚᱛᱚ ᱯᱚᱨᱤᱪᱚᱭ, ᱠᱤᱱᱛᱩ ᱱᱚᱰᱮ ᱦᱚᱸ ᱞᱟᱜᱟᱭᱮᱫ ᱞᱮᱭᱟ ᱵᱤᱱ ᱯᱚᱨᱤᱪᱚᱭ ᱮᱢ ᱠᱟᱛᱮ᱾ ᱚᱱᱟ ᱱᱮᱦᱚᱨ ᱛᱟᱦᱮᱱ ᱠᱟᱱ ᱛᱟᱞᱮᱭᱟ ᱡᱮ ᱱᱚᱰᱮ ᱚᱠᱟᱨᱮ ᱢᱮᱱᱟᱜ ᱞᱮᱭᱟ, ᱚᱠᱟᱨᱮ ᱢᱮᱱᱟᱜ ᱞᱮᱭᱟ, ᱚᱸᱰᱮ ᱜᱮ ᱟᱞᱮ ᱛᱷᱚᱭᱛᱷᱟᱱ ᱞᱮᱢᱟᱭ᱾ ᱟᱞᱮ ᱱᱚᱰᱮ ᱟᱲᱟᱜ ᱠᱟᱛᱮ ᱵᱟᱞᱮ ᱛᱟᱦᱮᱸ ᱫᱟᱲᱮᱭᱟᱜᱼᱟ᱾ ᱱᱤᱛᱚᱜ ᱫᱚ ᱱᱚᱜᱼᱚᱭ ᱞᱟᱹᱲᱦᱟᱹᱭ ᱪᱟᱹᱞᱩ ᱟᱠᱟᱱᱟ, ᱟᱭᱤᱱ ᱠᱟᱹᱱᱩᱱ ᱦᱤᱥᱟᱹᱵ ᱛᱮ ᱞᱟᱹᱲᱦᱟᱹᱭ ᱪᱟᱹᱞᱩ ᱟᱠᱟᱱᱟ, ᱠᱟᱜᱚᱡᱽ ᱯᱚᱛᱨᱚ ᱨᱮ ᱞᱟᱹᱲᱦᱟᱹᱭ ᱪᱟᱹᱞᱩ ᱟᱠᱟᱱᱟ, ᱫᱚᱨᱠᱟᱨ ᱯᱟᱲᱟᱜᱼᱟ᱾ ᱟᱫᱚ ᱩᱱ ᱡᱚᱠᱷᱟ ᱫᱚ ᱢᱟᱱᱮ ᱟᱜ ᱥᱟᱨ ᱟᱛᱮ ᱟᱫᱚ ᱱᱟᱦᱟᱜ ᱫᱚ ᱞᱟᱹᱲᱦᱟᱹᱭ ᱫᱚ ᱦᱩᱭᱩᱜ ᱜᱮᱭᱟ, ᱵᱟᱞᱮ ᱯᱟᱹᱪᱷᱞᱟᱹᱜᱼᱟ᱾ ᱟᱨ ᱫᱩᱠ ᱵᱩᱡᱷᱟᱹᱣᱟ ᱱᱚᱰᱮ ᱟᱭᱳ ᱛᱮᱠᱚ, ᱵᱟᱵᱟ ᱛᱮᱠᱚ ᱠᱚ ᱢᱮᱱᱮᱫ ᱛᱟᱦᱮᱸᱫ, ᱱᱚᱣᱟ ᱡᱟᱦᱟᱸ ᱡᱟᱭᱜᱟ ᱨᱮ ᱢᱮᱱᱟᱜ ᱠᱚᱣᱟ, ᱫᱤᱨᱜᱷᱚ 50-60 ᱵᱚᱨᱥᱚ ᱢᱟᱲᱟᱝ ᱨᱮᱠᱚ ᱦᱮᱡ ᱟᱠᱟᱱᱟ, ᱱᱚᱣᱟ ᱡᱟᱭᱜᱟ ᱨᱮ ᱟᱠᱚ ᱯᱟᱴᱟ ᱡᱷᱚᱛᱚᱣᱟᱜ ᱮ ᱠᱚᱨᱟᱣ ᱟᱠᱚ ᱢᱟ, ᱮᱱᱠᱷᱟᱱ ᱟᱹᱰᱤ ᱱᱟᱯᱟᱭᱚᱜᱼᱟ ᱢᱮᱱᱛᱮ ᱟᱠᱚ ᱠᱚ ᱢᱮᱱᱮᱜᱼᱟ᱾ ᱢᱟᱭᱟᱢ ᱞᱤᱸᱡᱤ ᱦᱚᱴᱚᱜ ᱛᱚᱯᱟᱜᱚᱜ ᱨᱮᱦᱚᱸ ᱱᱚᱣᱟ ᱡᱟᱭᱜᱟ ᱠᱷᱚᱱ ᱵᱟᱝ ᱠᱚ ᱥᱟᱦᱟᱜᱼᱟ ᱢᱮᱱᱛᱮ ᱢᱤᱫᱴᱤᱡ ᱟᱭᱳ ᱦᱚᱲ ᱛᱤᱠᱤᱱ ᱠᱤᱱ ᱢᱮᱱ ᱟᱠᱟᱫᱼᱟ᱾ ᱜᱨᱟᱣᱩᱱᱰ ᱡᱤᱨᱳ, ᱨᱟᱡᱽᱜᱟᱲ ᱵᱷᱩᱵᱽᱱᱮᱥᱚᱨ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾